ᱥᱟᱹᱨᱤ ᱜᱮ ᱱᱟ ᱫᱟᱹᱭ, ᱤᱧ ᱛᱮᱧᱟᱝ ᱫᱚ ᱟᱹᱰᱤ ᱜᱮ ᱱᱟᱯᱟᱭᱟᱭ᱾ ᱟᱢᱟᱜ ᱢᱚᱱᱮ ᱨᱮᱱᱟᱜ ᱥᱩᱠ ᱫᱩᱠ ᱠᱟᱛᱷᱟ ᱵᱩᱡᱷᱟᱹᱣ ᱠᱟᱛᱮ ᱤᱧᱟᱹᱜ ᱠᱟᱛᱷᱟ ᱦᱚᱸᱭ ᱵᱩᱡᱷᱟᱹᱣ ᱫᱟᱲᱮᱭᱟᱜ ᱠᱟᱱ ᱜᱮᱭᱟ᱾ ᱵᱟᱝᱟ, ᱵᱟᱝᱟ, ᱪᱮᱫ ᱠᱟᱛᱷᱟ ᱱᱟᱭ ᱵᱩᱡᱷᱟᱹᱣ ᱠᱮᱜᱼᱟ ᱟᱢ ᱛᱮᱧᱟᱝ ᱫᱚ? ᱮᱱᱟ ᱫᱟᱹᱭ, ᱯᱟᱞᱮ ᱟᱢ ᱫᱚᱢ ᱨᱟᱹᱜᱤᱜ ᱠᱟᱱᱟ᱾ ᱚᱱᱠᱟᱱ ᱠᱟᱛᱷᱟ ᱫᱚ ᱱᱟ ᱵᱟᱝᱟ᱾ ᱧᱮᱞ ᱢᱮᱥᱮ, ᱤᱧ ᱥᱠᱩᱞ ᱦᱚᱸᱭ ᱮᱰᱢᱤᱥᱚᱱ ᱠᱟᱹᱫᱤᱧᱟ ᱟᱨ ᱥᱠᱩᱞ ᱦᱚᱸᱭ ᱤᱫᱤ ᱟᱹᱜᱩᱧ ᱠᱟᱱ ᱜᱮᱭᱟ᱾ ᱳ, ᱱᱚᱣᱟ ᱠᱟᱛᱷᱟ ᱠᱟᱱᱟ᱾ ᱮᱱᱟ ᱱᱚᱣᱟ ᱢᱟ ᱤᱧᱜᱤᱧ ᱢᱮᱛᱟᱭ ᱠᱟᱱ ᱛᱟᱦᱮᱸᱫ, ᱫᱩ, ᱟᱢ ᱤᱨᱤᱞ ᱠᱩᱲᱤ ᱫᱚ ᱥᱠᱩᱞ ᱨᱮ ᱮᱰᱢᱤᱥᱚᱱ ᱠᱟᱭ ᱢᱮ ᱟᱨ ᱡᱟᱦᱟᱸ ᱛᱤᱨᱮ ᱦᱤᱡᱩᱜ ᱥᱮᱱᱚᱜ ᱥᱟᱱᱟᱭᱟ, ᱩᱱ ᱡᱚᱦᱚᱜ ᱫᱚ ᱥᱮᱱ ᱠᱟᱛᱮᱱ ᱤᱫᱤ ᱟᱹᱜᱩᱭᱮ ᱢᱮ᱾ ᱦᱳᱭ ᱱᱟ ᱫᱟᱹᱭ, ᱚᱱᱟ ᱛᱮᱜᱤᱧ ᱢᱮᱱᱮᱜᱼᱟ, ᱤᱧ ᱛᱮᱧᱟᱝ ᱫᱚ ᱛᱤᱱᱟᱹᱜ ᱱᱟᱯᱟᱭᱟᱭ, ᱛᱤᱱᱟᱹᱜ ᱵᱮᱥ ᱦᱚᱲ ᱠᱟᱱᱟᱭ᱾ ᱟᱢᱟᱜ ᱠᱚᱨᱚᱢ ᱠᱚᱯᱟᱞ ᱨᱮ ᱱᱚᱝᱠᱟ ᱚᱞ ᱟᱠᱟᱱᱟ ᱢᱮᱱᱛᱮ ᱟᱢ ᱛᱮᱦᱮᱧ ᱱᱚᱝᱠᱟᱱ ᱡᱟᱶᱟᱭᱮᱢ ᱧᱟᱢ ᱠᱮᱫᱮᱭᱟ, ᱟᱨ ᱤᱧ ᱦᱚᱸ ᱱᱚᱝᱠᱟᱱ ᱛᱮᱧᱟᱝ ᱤᱧ ᱧᱟᱢ ᱫᱟᱲᱮᱭᱟᱜ ᱠᱮᱭᱟ᱾ ᱦᱳᱭ ᱱᱟ ᱫᱮᱞᱟ, ᱟᱨ ᱫᱚ ᱟᱹᱰᱤ ᱜᱷᱟᱹᱲᱤᱡ ᱵᱟᱞᱟᱝ ᱜᱟᱞᱢᱟᱨᱟᱣᱟ, ᱫᱟᱠᱟ ᱠᱚᱞᱟᱝ ᱡᱚᱢᱟ, ᱩᱛᱩ ᱠᱚ ᱯᱟᱞᱮᱱ ᱨᱮᱭᱟᱲ ᱪᱟᱵᱟᱜ ᱠᱟᱱᱟ᱾ ᱦᱟᱯᱮ, ᱤᱧ ᱛᱮᱧᱟᱝ ᱠᱟᱹᱴᱤᱡ ᱤᱧ ᱯᱷᱳᱱ ᱜᱚᱫ ᱟᱭ ᱞᱮᱜᱮ, ᱱᱚᱣᱟ ᱮᱠᱞᱟ ᱨᱮ ᱢᱤᱱᱟᱹᱧ ᱛᱮ᱾ ᱦᱮᱞᱳ ᱛᱮᱧᱟᱝ, ᱚᱠᱟᱨᱮ ᱢᱮᱱᱟᱢᱟ? ᱤᱧ ᱫᱚ ᱱᱚᱣᱟ ᱜᱟᱡᱟᱲ ᱥᱮᱫ ᱨᱮ ᱢᱤᱱᱟᱹᱧᱟ, ᱟᱨ ᱞᱟᱜᱮ ᱫᱷᱟᱨᱟ ᱦᱤᱡᱩᱜ ᱢᱮ᱾ ᱥᱟᱹᱨᱤᱜᱮ ᱨᱚᱥᱢᱤᱛᱟ, ᱟᱢ ᱫᱚ ᱤᱧ ᱛᱤᱱᱟᱹᱜ ᱮᱢ ᱫᱩᱞᱟᱹᱲᱤᱧ ᱠᱟᱱᱟ᱾ ᱧᱮᱞ ᱢᱮᱥᱮ, ᱱᱤᱛᱚᱜ ᱦᱚᱸ ᱟᱢ ᱫᱚ ᱛᱤᱱᱟᱹᱜ ᱮᱢ ᱩᱭᱦᱟᱹᱨᱤᱧ ᱠᱟᱱᱟ᱾ ᱥᱟᱹᱨᱤᱜᱮ ᱥᱟᱞᱠᱷᱟᱱ, ᱟᱢ ᱫᱚ ᱤᱧ ᱟᱹᱰᱤᱧ ᱫᱩᱞᱟᱹᱲ ᱢᱮᱭᱟ ᱟᱨ ᱟᱢ ᱵᱮᱜᱚᱨ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱤᱧ ᱫᱟᱹᱭ ᱫᱚ ᱟᱢ ᱱᱚᱝᱠᱟᱭ ᱫᱩᱞᱟᱹᱲ ᱢᱮᱭᱟ ᱪᱮ ᱵᱟᱝᱟ, ᱚᱱᱟ ᱫᱚ ᱵᱟᱹᱧ ᱵᱟᱰᱟᱭᱟ᱾ ᱤᱠᱷᱟᱹᱱ ᱤᱧ ᱫᱚ ᱛᱮᱦᱮᱧ ᱱᱚᱣᱟ ᱤᱧᱟᱹᱜ ᱚᱱᱛᱚᱨ ᱢᱚᱱᱮ ᱢᱮᱱᱮᱜᱼᱟᱭ, ᱟᱢ ᱫᱚ ᱱᱚᱣᱟ ᱡᱤᱣᱤ ᱛᱟᱦᱮᱱ ᱵᱷᱳᱨ ᱱᱚᱝᱠᱟ ᱜᱤᱧ ᱫᱩᱞᱟᱹᱲ ᱢᱮᱭᱟ᱾ ᱢᱮᱱᱠᱷᱟᱱ ᱨᱚᱥᱢᱤᱛᱟ, ᱱᱚᱣᱟ ᱠᱟᱛᱷᱟ ᱡᱟᱦᱟᱸ ᱛᱤᱥ ᱟᱢ ᱫᱟᱹᱭᱮ ᱵᱟᱰᱟᱭ ᱞᱮᱠᱷᱟᱱ ᱵᱮᱥ ᱦᱩᱭᱩᱜᱼᱟ ᱛᱚ? ᱥᱟᱞᱠᱷᱟᱱ, ᱟᱞᱚᱢ ᱩᱭᱦᱟᱹᱨ ᱵᱷᱟᱹᱵᱤᱛᱚᱜᱼᱟ᱾ ᱡᱟᱦᱟᱸ ᱛᱤᱥ ᱟᱞᱟᱝᱟᱜ ᱫᱩᱞᱟᱹᱲ ᱠᱟᱛᱷᱟ ᱤᱧ ᱫᱟᱹᱭᱮ ᱵᱟᱰᱟᱭ ᱞᱮᱠᱷᱟᱱ ᱫᱚ, ᱤᱱᱟᱹ ᱦᱤᱞᱳᱜ ᱫᱚ ᱟᱢ ᱤᱧ ᱤᱫᱤ ᱩᱛᱟᱹᱨᱤᱧ ᱢᱮ᱾ ᱟᱞᱚᱢ ᱵᱚᱛᱚᱨᱚᱜᱼᱟ᱾ ᱟᱨ ᱤᱧ ᱫᱟᱹᱭᱟᱜ ᱠᱟᱛᱷᱟ ᱫᱚ ᱱᱟᱦᱟᱜ ᱤᱧᱤᱧ ᱵᱟᱰᱟᱭᱟ᱾ ᱴᱷᱤᱠ ᱢᱮᱱᱟᱜᱼᱟ ᱨᱚᱥᱢᱤᱛᱟ, ᱫᱮᱞᱟ ᱛᱚᱵᱮ ᱚᱱᱛᱮ ᱜᱮᱞᱟᱝ ᱵᱚᱞᱚ ᱚᱰᱚᱠᱚᱜᱼᱟ᱾ ᱦᱟᱯᱮ ᱜᱳ, ᱚᱸᱰᱮ ᱜᱮ ᱛᱤᱸᱜᱩᱱ ᱢᱮ᱾ ᱢᱟᱥᱮ ᱞᱟᱹᱭ ᱢᱮ, ᱟᱢ ᱚᱠᱟᱛᱮᱢ ᱪᱟᱞᱟᱣ ᱞᱮᱱ ᱛᱟᱦᱮᱸᱫ? ᱪᱮᱫ? ᱤᱧ ᱫᱚ ᱚᱠᱟᱛᱤᱧ ᱪᱟᱞᱟᱣ ᱞᱮᱱ ᱞᱮᱠᱟᱢ ᱵᱩᱡᱷᱟᱹᱣᱮᱫᱼᱟ? ᱤᱧ ᱫᱚ ᱚᱠᱟ ᱛᱮᱦᱚᱸ ᱵᱟᱹᱧ ᱪᱟᱞᱟᱣ ᱟᱠᱟᱱᱟ᱾ ᱱᱚᱜᱼᱚᱭ ᱥᱮᱛᱟᱜ 7ᱴᱟ ᱨᱮᱢ ᱥᱮᱱ ᱞᱮᱱᱟ, ᱱᱤᱛᱚᱜ ᱱᱚᱜᱼᱚᱭ 10ᱴᱟ ᱵᱟᱡᱟᱣ ᱮᱱᱟ, ᱟᱨ ᱱᱤᱛᱚᱜ ᱮᱱᱟᱝ ᱟᱢᱮᱢ ᱦᱤᱡᱩᱜ ᱠᱟᱱᱟ᱾ ᱢᱮᱱᱠᱷᱟᱱ ᱟᱢ ᱚᱠᱟᱛᱮᱢ ᱥᱮᱱ ᱞᱮᱱᱟ? ᱥᱟᱹᱨᱤ ᱠᱟᱛᱷᱟ ᱞᱟᱹᱭ ᱢᱮ᱾ ᱵᱟᱝᱟ ᱜᱳ, ᱤᱧ ᱫᱚ ᱚᱠᱟ ᱛᱮᱦᱚᱸ ᱵᱟᱹᱧ ᱪᱟᱞᱟᱣ ᱟᱠᱟᱱᱟ᱾ ᱛᱮᱦᱮᱧ ᱥᱟᱹᱨᱤ ᱠᱟᱛᱷᱟᱧ ᱢᱮᱛᱟᱢ ᱠᱟᱱᱟ᱾ ᱵᱟᱝᱟ, ᱟᱢᱟᱜ ᱢᱮᱫᱦᱟ ᱨᱮ ᱧᱮᱞ ᱠᱟᱛᱮ ᱤᱧᱤᱧ ᱵᱟᱰᱟᱭ ᱫᱟᱲᱮᱭᱟᱜ ᱠᱟᱱᱟ, ᱟᱢ ᱱᱤᱦᱟᱹᱛᱤ ᱪᱮᱫ ᱜᱷᱚᱴᱱᱟ ᱪᱚᱢ ᱜᱷᱚᱴᱟᱣ ᱟᱠᱟᱫᱼᱟ᱾ ᱤᱱᱟᱹ ᱛᱟᱭᱚᱢ ᱪᱮᱫ ᱪᱮᱠᱟᱭᱮᱱᱟ? ᱱᱚᱣᱟ ᱨᱮᱱᱟᱝ ᱯᱷᱩᱞ ᱵᱷᱤᱰᱤᱭᱳ ᱧᱮᱞ ᱞᱟᱹᱜᱤᱫ ᱛᱮ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ ᱟᱨ ᱥᱟᱶᱛᱮ ᱵᱮᱞ ᱟᱭᱠᱚᱱ ᱦᱚᱸ ᱫᱟᱵᱟᱣ ᱠᱟᱜ ᱯᱮ ᱛᱟᱵᱚᱱ᱾ ᱧᱮᱞᱟᱯᱮ ᱱᱚᱣᱟ ᱨᱮᱱᱟᱝ ᱫᱚᱥᱟᱨ ᱵᱷᱤᱰᱤᱭᱳ᱾ ᱤᱨᱤᱞ ᱠᱩᱲᱤᱭᱟᱜ ᱥᱚᱨᱮᱥ ᱫᱩᱞᱟᱹᱲ᱾ ᱤᱨᱤᱞ ᱠᱩᱲᱤᱭᱟᱜ ᱥᱚᱨᱮᱥ ᱫᱩᱞᱟᱹᱲ᱾